ᱞᱟᱹᱰᱩ ᱚᱸᱰᱮ ᱠᱚ ᱤᱫᱤ ᱪᱟᱵᱟ ᱠᱮᱫᱟ, ᱚᱸᱰᱮ ᱛᱤᱱᱟᱹᱜ ᱞᱟᱹᱰᱩ ᱛᱟᱦᱮᱸ ᱠᱟᱱᱟ᱾ ᱟᱨ ᱱᱚᱰᱮ ᱯᱮ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱚᱠᱟ 3 ᱰᱤᱥᱮᱢᱵᱚᱨ 2023 ᱨᱚᱵᱤᱵᱟᱨ ᱦᱤᱞᱳᱜ ᱜᱷᱟᱴᱪᱚᱲᱟ ᱥᱩᱨ ᱨᱮ ᱢᱤᱫ ᱥᱟᱸᱠᱷᱚ ᱵᱟᱹᱲᱤᱡ ᱟᱠᱟᱱ, ᱚᱱᱟ ᱥᱟᱸᱠᱷᱚ ᱵᱟᱹᱲᱤᱡ ᱟᱠᱟᱱ ᱴᱷᱮᱱ ᱜᱮ ᱱᱟᱣᱟ ᱛᱮ ᱟᱨ ᱢᱤᱫᱴᱮᱡ ᱯᱩᱞ ᱵᱮᱱᱟᱜᱼᱟ᱾ ᱟᱨ ᱚᱱᱟ ᱯᱩᱞ ᱥᱤᱞᱟᱱᱤᱭᱟᱥ ᱞᱟᱹᱜᱤᱫ ᱨᱟᱡᱽᱢᱟᱦᱟᱞ ᱞᱳᱠ ᱥᱚᱵᱷᱟ ᱨᱮᱱ ᱥᱟᱝᱥᱚᱫ ᱵᱤᱡᱚᱭ ᱦᱟᱸᱥᱫᱟ ᱟᱨ ᱢᱚᱦᱮᱥᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱥᱴᱮᱯᱷᱟᱱ ᱢᱟᱨᱟᱱᱰᱤ ᱥᱮᱴᱮᱨ ᱠᱤᱱ ᱛᱟᱦᱮᱸ ᱠᱟᱱᱟ᱾ ᱟᱨ ᱱᱚᱣᱟ ᱥᱤᱞᱟᱱᱤᱭᱟᱥ ᱟᱹᱰᱤ ᱢᱚᱡᱽ ᱛᱮᱠᱤᱱ ᱥᱤᱞᱟᱱᱤᱭᱟᱥ ᱠᱮᱫᱟ ᱟᱨ ᱚᱸᱰᱮ ᱟᱹᱠᱤᱱᱟᱜ ᱫᱟᱢ ᱨᱮᱱᱟᱜ ᱠᱟᱛᱷᱟ ᱠᱤᱱ ᱞᱟᱹᱭ ᱥᱚᱫᱚᱨ ᱠᱮᱫᱟ᱾ ᱟᱨ ᱚᱸᱰᱮ ᱟᱭᱢᱟ ᱦᱚᱲ ᱠᱚ ᱥᱮᱴᱮᱨ ᱠᱚ ᱛᱟᱦᱮᱸ ᱠᱟᱱᱟ ᱚᱱᱟ ᱟᱰᱮ ᱯᱟᱥᱮ ᱨᱮᱱ, ᱟᱨ ᱮᱱᱮᱡ ᱥᱮᱨᱮᱧ ᱛᱮᱠᱚ ᱟᱛᱟᱝ ᱫᱟᱨᱟᱢ ᱠᱮᱫ ᱠᱤᱱᱟ᱾ ᱢᱮᱱᱠᱷᱟᱱ ᱡᱚᱠᱷᱚᱱ ᱚᱱᱟ ᱥᱤᱞᱟᱱᱤᱭᱟᱥ ᱠᱟᱹᱢᱤ ᱦᱚᱨᱟ ᱪᱟᱵᱟᱭᱮᱱᱟ, ᱪᱟᱞᱟᱣ ᱱᱟᱹᱠᱤᱱ ᱟᱨ ᱥᱟᱶᱛᱮ ᱚᱸᱰᱮ ᱞᱟᱹᱰᱩ ᱠᱚ ᱦᱟᱹᱴᱤᱧ ᱠᱮᱫᱟ᱾ ᱟᱨ ᱞᱟᱹᱰᱩ ᱦᱟᱹᱴᱤᱧ ᱚᱠᱛᱮ ᱨᱮ ᱱᱚᱝᱠᱟᱱᱟᱜ ᱦᱩᱭᱱᱟ ᱡᱮ ᱚᱸᱰᱮ ᱟᱭᱢᱟ ᱦᱚᱲ ᱚᱱᱟ ᱞᱟᱹᱰᱩ ᱞᱟᱹᱜᱤᱫ ᱠᱚ ᱦᱟᱱᱛᱮ ᱱᱟᱛᱮ ᱞᱟᱹᱲᱦᱟᱹᱭ ᱞᱮᱠᱟ ᱦᱩᱭᱱᱟ ᱟᱨ ᱚᱸᱰᱮ ᱦᱤᱨᱤᱡ ᱯᱟᱹᱥᱤᱨ ᱮᱱᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱜᱮ, ᱜᱤᱫᱽᱨᱟᱹ ᱯᱤᱫᱽᱨᱟᱹ ᱠᱚ ᱥᱮᱱ ᱟᱠᱟᱱ ᱛᱟᱦᱮᱱᱟ, ᱚᱱᱟ ᱦᱤᱨᱤᱡ ᱯᱟᱹᱥᱤᱨᱟᱜ ᱦᱚᱸ ᱦᱟᱞᱟᱝ ᱠᱟᱛᱮᱫ ᱠᱚ ᱡᱚᱢ ᱠᱮᱫᱟ᱾ ᱢᱮᱱᱠᱷᱟᱱ ᱥᱟᱱᱛᱟᱲ ᱥᱚᱢᱟᱡᱽ ᱨᱮᱱ ᱦᱚᱲ ᱛᱤᱱᱟᱹᱜ ᱫᱩᱠ ᱟᱨ ᱢᱩᱥᱠᱤᱞ ᱨᱮᱭᱟᱜ ᱠᱟᱛᱷᱟ᱾ ᱢᱩᱥᱠᱤᱞ ᱫᱚ ᱱᱚᱣᱟ ᱜᱮ ᱡᱮ ᱞᱟᱡᱟᱣ ᱯᱟᱲᱟ ᱨᱮᱭᱟᱜ ᱠᱟᱛᱷᱟ ᱡᱮ ᱚᱸᱰᱮ ᱪᱟᱞᱟᱣ ᱞᱮᱱᱟ, ᱢᱮᱱᱠᱷᱟᱱ ᱚᱸᱰᱮ ᱢᱚᱡᱽ ᱛᱮ ᱚᱱᱟ ᱠᱚ ᱵᱟᱠᱚ ᱦᱟᱹᱴᱤᱧ ᱞᱮᱫᱟ ᱥᱮ ᱚᱱᱠᱟᱱᱟᱜ ᱚᱸᱰᱮ ᱱᱚᱣᱟ ᱦᱚᱸ ᱦᱩᱭ ᱫᱟᱲᱮ ᱠᱚᱜᱼᱟ, ᱜᱤᱫᱽᱨᱟᱹ ᱮᱢᱟᱱ ᱚᱸᱰᱮ ᱞᱮᱵᱮᱫ ᱥᱮ ᱮᱢᱟᱱ ᱚᱱᱠᱟᱱᱟᱜ ᱜᱷᱚᱴᱚᱱᱟ ᱦᱚᱸ ᱜᱷᱚᱴᱟᱣ ᱠᱚᱜᱼᱟ᱾ ᱢᱮᱱᱠᱷᱟᱱ ᱱᱚᱰᱮ ᱚᱱᱟ ᱢᱚᱡᱽ ᱵᱮᱵᱚᱥᱛᱷᱟ ᱦᱩᱭᱩᱜ ᱡᱟᱹᱨᱩᱲ ᱛᱟᱦᱮᱸ ᱠᱟᱱᱟ᱾ ᱛᱚᱵᱮ ᱫᱮᱞᱟ ᱚᱱᱟ ᱵᱷᱤᱰᱤᱭᱳ ᱜᱮ ᱧᱮᱞ ᱦᱚᱪᱚᱭᱮᱫ ᱯᱮᱭᱟ, ᱚᱸᱰᱮᱱᱟᱜ ᱪᱮᱫ ᱞᱮᱠᱟ ᱧᱮᱱᱮᱞ ᱛᱟᱦᱮᱸ ᱠᱟᱱᱟ ᱤᱱᱟᱹ ᱛᱟᱭᱚᱢ ᱨᱮᱭᱟᱜ ᱫᱨᱤᱥᱭᱟ᱾ ᱫᱮᱞᱟ ᱛᱚᱵᱮ ᱱᱚᱣᱟ ᱵᱷᱤᱰᱤᱭᱳ ᱠᱞᱤᱯ ᱧᱮᱞ ᱛᱟᱵᱚᱱ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱜᱷᱟᱴᱪᱚᱲᱟ ᱨᱮ ᱱᱟᱣᱟ ᱯᱩᱞ ᱨᱮᱭᱟᱜ ᱥᱤᱞᱟᱱᱤᱭᱟᱥ ᱦᱩᱭᱱᱟ ᱟᱨ ᱱᱚᱰᱮ ᱱᱚᱜᱼᱚᱭ ᱞᱟᱹᱰᱩ ᱠᱚ ᱦᱟᱹᱴᱤᱧ ᱠᱮᱫᱟ᱾ ᱯᱩᱨᱟᱹ ᱞᱟᱹᱰᱩ ᱚᱱᱟ ᱠᱚ ᱞᱟᱹᱰᱩ ᱚᱸᱰᱮ ᱠᱚ ᱤᱫᱤ ᱪᱟᱵᱟ ᱠᱮᱫᱟ᱾ ᱚᱸᱰᱮ ᱛᱤᱱᱟᱹᱜ ᱞᱟᱹᱰᱩ ᱛᱟᱦᱮᱸ ᱠᱟᱱᱟ ᱟᱨ ᱱᱚᱰᱮ ᱯᱮ ᱧᱮᱞ ᱫᱟᱲᱮᱭᱟᱜ ᱠᱟᱱᱟ ᱞᱟᱛᱟᱨ ᱨᱮ ᱥᱟᱱᱟᱢ ᱞᱟᱹᱰᱩ ᱵᱤᱡᱟᱹ ᱪᱟᱵᱟᱭᱮᱱᱟ᱾ ᱱᱚᱣᱟ ᱠᱚ ᱦᱟᱹᱴᱤᱧ ᱠᱟᱱᱟ, ᱱᱤᱱᱟᱹᱜ ᱵᱷᱤᱲ ᱠᱚ ᱡᱟᱨᱣᱟᱭᱮᱱᱟ ᱱᱚᱰᱮ᱾ ᱟᱨ ᱡᱚᱛᱚ ᱞᱟᱹᱰᱩ ᱚᱱᱟ ᱚᱠᱟᱴᱟᱜ ᱦᱟᱹᱴᱤᱧᱮᱫ ᱠᱟᱱ ᱛᱟᱦᱮᱱᱟ, ᱚᱱᱟ ᱚᱸᱰᱮ ᱟᱨ ᱚᱱᱟ ᱫᱚ ᱚᱛ ᱨᱮ ᱧᱩᱨᱦᱟᱹᱭᱮᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱟᱡᱟᱨᱟ, ᱪᱮᱫ ᱞᱮᱠᱟ ᱜᱤᱫᱽᱨᱟᱹ ᱠᱚ ᱦᱟᱹᱨ ᱥᱟᱢᱴᱟᱣ ᱫᱟ ᱚᱛ ᱠᱷᱚᱡ᱾ ᱡᱚᱛᱚ ᱢᱟᱱᱮ ᱢᱚᱡᱽ ᱜᱮᱠᱚ ᱠᱮᱢᱮᱨᱟᱭᱟ, ᱢᱚᱡᱽ ᱜᱮ ᱮᱢ ᱫᱟᱲᱮᱭᱟᱜᱼᱟ ᱠᱚ᱾